ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱭᱩᱴᱩᱵᱽ ᱨᱮ ᱱᱚᱝᱠᱟᱱ ᱵᱷᱤᱰᱤᱭᱳ ᱢᱤᱫᱴᱟᱝ ᱤᱧ ᱧᱮᱞ ᱠᱮᱜᱼᱟ, ᱢᱟᱱᱮ ᱢᱤᱫ ᱰᱚᱸᱰᱮᱠ ᱤᱧ ᱞᱟᱸᱫᱟ ᱠᱮᱜᱼᱟ, ᱢᱤᱫ ᱰᱚᱸᱰᱮᱠ ᱫᱚ ᱫᱩᱠ ᱧᱚᱜ ᱤᱧ ᱵᱩᱡᱷᱟᱹᱣ ᱠᱮᱜᱼᱟ᱾ ᱢᱟᱱᱮ ᱞᱟᱸᱫᱟ ᱦᱚᱸ ᱥᱟᱱᱟ, ᱫᱩᱠ ᱦᱚᱸ ᱵᱩᱡᱷᱟᱹᱜᱼᱟ, ᱚᱱᱮ ᱚᱱᱠᱟᱱ ᱵᱷᱤᱰᱤᱭᱳ ᱠᱟᱱᱟ᱾ ᱢᱮᱱᱫᱚ ᱠᱤᱪᱷᱩᱜᱟᱱ ᱤᱭᱩᱴᱩᱵᱚᱨ, ᱠᱤᱪᱷᱩᱜᱟᱱ ᱢᱟ ᱵᱟᱝᱟ, ᱵᱟᱨ ᱦᱚᱲ ᱤᱭᱩᱴᱩᱵᱚᱨᱟᱜ ᱠᱟᱛᱷᱟ ᱜᱤᱧ ᱞᱟᱹᱭᱟ, ᱪᱮᱫᱟᱜ ᱥᱮ ᱵᱟᱨ ᱦᱚᱲᱟᱜ ᱵᱷᱤᱰᱤᱭᱳ ᱜᱤᱧ ᱧᱮᱞ ᱠᱟᱜᱼᱟ᱾ ᱵᱟᱨ ᱦᱚᱲ ᱤᱭᱩᱴᱩᱵᱚᱨ ᱤᱧ ᱧᱩᱛᱩᱢ ᱛᱮ ᱱᱚᱝᱠᱟᱱ ᱵᱷᱤᱰᱤᱭᱳ ᱠᱤᱱ ᱟᱲᱟᱜ ᱠᱟᱜᱼᱟ, ᱡᱟᱦᱟᱸ ᱫᱚ ᱯᱩᱨᱟᱹ ᱯᱷᱮᱠ ᱜᱮᱭᱟ, ᱯᱩᱨᱟᱹ ᱮᱲᱮ ᱜᱮᱭᱟ᱾ ᱟᱨ ᱩᱱᱠᱤᱱ ᱦᱚᱸᱠᱤᱱ ᱵᱟᱰᱟᱭ ᱜᱮᱭᱟ ᱱᱚᱣᱟ ᱡᱤᱱᱤᱥ ᱫᱚ ᱮᱲᱮ ᱜᱮᱭᱟ, ᱮᱱᱛᱮ ᱨᱮᱦᱚᱸ ᱩᱱᱠᱤᱱ ᱢᱤᱫᱴᱟᱝ ᱵᱷᱤᱭᱩᱡᱽ ᱧᱟᱢ ᱵᱟᱠᱷᱨᱟ ᱠᱤᱱ ᱵᱮᱱᱟᱣ ᱠᱟᱜᱼᱟ᱾ ᱟᱫᱚ ᱩᱱᱠᱤᱱ ᱯᱟᱦᱴᱟ ᱛᱮ ᱤᱠᱟᱹᱧ ᱠᱷᱚᱡᱚᱜᱼᱟ᱾ ᱟᱨ ᱩᱱᱠᱤᱱ ᱵᱚᱭᱦᱟ ᱫᱚ ᱢᱤᱫ ᱠᱟᱛᱷᱟᱧ ᱢᱮᱛᱟ ᱠᱤᱱᱟ, ᱱᱚᱝᱠᱟᱱ ᱯᱷᱮᱠ ᱡᱤᱱᱤᱥ ᱫᱚ ᱢᱟᱱᱮ ᱤᱭᱩᱴᱩᱵᱽ ᱠᱚᱨᱮ, ᱥᱳᱥᱟᱞ ᱢᱤᱰᱤᱭᱟ ᱠᱚᱨᱮ ᱟᱲᱟᱜ ᱫᱚ ᱵᱟᱭ ᱴᱷᱤᱠᱚᱜ ᱠᱟᱱᱟ᱾ ᱪᱮᱫᱟᱜ ᱥᱮ ᱯᱷᱮᱱ ᱯᱷᱚᱞᱳᱭᱤᱝ ᱱᱚᱝᱠᱟᱱ ᱡᱤᱱᱤᱥ ᱠᱟᱱᱟ, ᱢᱤᱢᱤᱫᱴᱟᱝ ᱦᱚᱲ ᱫᱚ ᱠᱷᱩᱵ ᱛᱮᱫ ᱠᱚ ᱫᱩᱞᱟᱹᱲᱟᱹᱧᱟ, ᱤᱧ ᱟᱹᱰᱤ ᱡᱳᱨ ᱠᱚ ᱫᱩᱞᱟᱹᱲᱟᱹᱧᱟ᱾ ᱢᱤᱢᱤᱫᱴᱟᱝ ᱦᱮᱱᱟᱜ ᱠᱚᱣᱟ ᱯᱟᱜᱽᱞᱟ ᱞᱮᱠᱟ ᱫᱩᱞᱟᱹᱲ ᱦᱚᱲ ᱦᱚᱸ ᱦᱮᱱᱟᱜ ᱠᱚᱣᱟ, ᱠᱷᱩᱵ ᱛᱮᱫ ᱠᱚ ᱠᱩᱥᱤᱭᱟᱹᱧᱟ᱾ ᱟᱫᱚ ᱩᱱᱠᱩ ᱠᱚ ᱡᱚᱠᱷᱚᱱ ᱱᱚᱝᱠᱟ ᱠᱷᱚᱵᱚᱨ ᱠᱚ ᱟᱸᱡᱚᱢᱟ, ᱩᱱᱠᱩ ᱫᱩᱠ ᱠᱚ ᱵᱩᱡᱷᱟᱹᱣᱟ᱾ ᱢᱟᱱᱮ ᱤᱱᱰᱟᱭᱨᱮᱠᱴᱞᱤ ᱞᱟᱹᱭ ᱞᱮᱠᱷᱟᱱ, ᱢᱟᱱᱮ ᱵᱷᱤᱭᱩᱡᱽ ᱧᱟᱢ ᱵᱟᱠᱷᱨᱟ ᱱᱩᱠᱩ ᱠᱚ ᱠᱟᱹᱢᱤᱭᱮᱫᱼᱟ, ᱢᱮᱱᱠᱷᱟᱱ ᱰᱟᱭᱨᱮᱠᱴᱞᱤ ᱤᱯᱷᱮᱠᱴ ᱯᱟᱲᱟᱜᱼᱟ ᱯᱷᱮᱱᱥ ᱪᱮᱛᱟᱱ ᱨᱮ, ᱢᱮᱱᱫᱚ ᱤᱧ ᱨᱮᱱ ᱯᱷᱮᱱᱥ ᱪᱮᱛᱟᱱ ᱨᱮ᱾ ᱚᱱᱟ ᱠᱷᱟᱹᱛᱤᱨ ᱤᱧᱟᱹᱜ ᱧᱩᱛᱩᱢ ᱛᱮ ᱡᱟᱦᱟᱸ ᱛᱤᱱᱟᱹᱜ ᱜᱮ ᱢᱟᱱᱮ ᱱᱚᱜᱼᱚᱭ ᱱᱚᱝᱠᱟᱱ ᱯᱷᱮᱠ ᱠᱟᱛᱷᱟ ᱠᱚ ᱟᱞᱚᱯᱮ ᱵᱷᱟᱭᱨᱟᱞ ᱛᱟᱵᱚᱱᱟ᱾ ᱨᱤᱭᱮᱞ ᱚᱠᱟ ᱜᱷᱚᱴᱚᱱᱟ ᱚᱱᱟ ᱞᱟᱹᱭ ᱥᱚᱫᱚᱨ ᱛᱟᱵᱚᱱ ᱯᱮ᱾ ᱟᱨ ᱚᱰᱤᱭᱮᱱᱥ ᱥᱟᱞᱟᱜ ᱡᱩᱫᱤ ᱟᱢᱮᱢ ᱠᱷᱮᱞᱟ, ᱚᱰᱤᱭᱮᱱᱥ ᱛᱤᱥᱚᱜ ᱟᱢ ᱥᱟᱞᱟᱜ ᱠᱚ ᱠᱷᱮᱞᱟ, ᱮᱱ ᱦᱤᱞᱳᱜ ᱥᱮᱢ ᱨᱟᱜ ᱫᱟᱲᱮᱭᱟᱜᱼᱟ ᱥᱮᱢ ᱞᱟᱸᱫᱟ ᱫᱟᱲᱮᱭᱟᱜᱼᱟ᱾ ᱛᱚ ᱯᱚᱭᱮᱱᱴ ᱛᱤᱧ ᱦᱤᱡᱩᱜ ᱠᱟᱱᱟ, ᱢᱤᱫᱴᱟᱝ ᱤᱭᱩᱴᱩᱵᱚᱨ, ᱩᱱᱠᱤᱱᱟᱜ ᱩᱱᱟᱹᱜ ᱫᱚ ᱵᱟᱹᱧ ᱧᱮᱞ ᱠᱟᱜᱼᱟ ᱧᱩᱛᱩᱢ ᱠᱚ ᱪᱮᱫ ᱠᱚ, ᱠᱷᱟᱹᱞᱤ ᱡᱟᱥᱴ ᱢᱤᱫ ᱦᱚᱲ ᱞᱤᱝᱠ ᱮ ᱵᱷᱮᱡᱟ ᱟᱹᱫᱤᱧ ᱛᱟᱦᱮᱸᱫ, ᱤᱧ ᱠᱞᱤᱠ ᱠᱮᱜ ᱤᱧ, ᱧᱮᱞ ᱠᱮᱜᱼᱟ ᱱᱚᱜᱼᱚᱭ ᱱᱚᱝᱠᱟ ᱯᱚᱭᱮᱱᱴ, ᱛᱷᱚᱢᱵᱱᱮᱞ ᱤᱧ ᱧᱮᱞ ᱠᱮᱜᱼᱟ, ᱚᱸᱰᱮ ᱠᱷᱚᱱᱤᱧ ᱴᱷᱤᱠᱟᱹ ᱠᱮᱜᱼᱟ᱾ ᱢᱮᱱᱫᱚ ᱩᱱᱤ ᱤᱭᱩᱴᱩᱵᱚᱨ ᱫᱚ ᱤᱧᱟᱹᱜ ᱜᱩᱡᱩᱜ ᱠᱟᱛᱷᱟᱭ ᱞᱟᱹᱭ ᱠᱟᱜᱼᱟᱭ, ᱢᱟᱱᱮ ᱯᱷᱳᱴᱳ ᱨᱮ ᱵᱟᱦᱟ ᱢᱟᱞᱟᱭ ᱟᱨᱟᱣ ᱠᱟᱜᱼᱟᱭ, ᱤᱱᱟᱹ ᱯᱚᱨᱮ ᱜᱩᱡᱩᱜ ᱠᱟᱛᱷᱟ ᱜᱮ ᱞᱟᱹᱭ ᱤᱫᱤᱭᱮᱜᱼᱟᱭ, ᱱᱚᱝᱠᱟ ᱱᱚᱝᱠᱟ ᱠᱚᱢᱮᱰᱤᱭᱟᱱ ᱠᱤᱝ ᱡᱚ ᱵᱟᱦᱟᱫᱩᱨ ᱥᱚᱨᱮᱱ ᱜᱚᱡ ᱮᱱᱟᱭ, ᱵᱚᱸᱜᱟ ᱛᱟᱞᱟᱭᱮᱱᱟᱭ, ᱫᱩᱱᱤᱭᱟᱹ ᱞᱟᱹᱭ ᱵᱟᱲᱟ ᱠᱟᱛᱮᱫ ᱢᱩᱪᱟᱹᱫ ᱥᱮᱫ ᱨᱮ ᱞᱟᱹᱭ ᱠᱟᱜᱼᱟᱭ ᱱᱚᱣᱟ ᱫᱚ ᱥᱩᱴᱤᱝ ᱵᱷᱤᱰᱤᱭᱳ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱚᱱᱠᱟ ᱥᱩᱴᱤᱝ ᱵᱷᱤᱰᱤᱭᱳ ᱟᱞᱮ ᱞᱮ ᱥᱩᱴᱤᱝ ᱞᱮᱜᱼᱟ, ᱫᱟᱜ ᱨᱤᱧ ᱟᱹᱛᱩᱜ ᱠᱟᱱ ᱛᱟᱦᱮᱸᱜᱼᱟ, ᱚᱱᱟ ᱫᱚ ᱥᱩᱴᱤᱝ ᱵᱷᱤᱰᱤᱭᱳ ᱠᱟᱱᱟ, ᱡᱷᱚᱛᱚ ᱦᱚᱲ ᱠᱚ ᱧᱮᱞ ᱠᱟᱜᱼᱟ ᱚᱱᱟ ᱠᱚᱢᱮᱰᱤ᱾ ᱮᱱᱛᱮ ᱨᱮᱦᱚᱸ ᱱᱩᱭ ᱚᱱᱟ ᱨᱮᱱᱟᱜ ᱠᱞᱤᱯ ᱫᱚᱦᱚ ᱠᱟᱛᱮᱫ ᱱᱟᱛᱮ ᱵᱟᱦᱟ ᱢᱟᱞᱟᱭ ᱟᱨᱟᱣ ᱠᱟᱣᱫᱤᱧᱟᱭ ᱯᱷᱳᱴᱳ ᱨᱮ, ᱤᱱᱟᱹ ᱯᱚᱨᱮ ᱦᱟᱸᱜ ᱮ ᱞᱟᱹᱭ ᱤᱫᱤ ᱠᱟᱜᱼᱟᱭ ᱜᱚᱡ ᱜᱚᱡ, ᱢᱩᱪᱟᱹᱫ ᱨᱮ ᱞᱟᱹᱭ ᱠᱟᱜᱼᱟᱭ ᱥᱩᱴᱤᱝ ᱵᱷᱤᱰᱤᱭᱳ᱾ ᱟᱫᱚ ᱱᱚᱣᱟ ᱫᱚ ᱢᱟᱱᱮ ᱪᱮᱫ ᱠᱟᱱᱟ? ᱱᱚᱣᱟ ᱫᱚ ᱤᱱᱴᱮᱱᱥᱚᱱᱟᱞᱤ, ᱱᱚᱣᱟ ᱫᱚ ᱟᱢ ᱫᱚ ᱚᱰᱤᱭᱮᱱᱥ ᱵᱚᱠᱟᱢ ᱵᱮᱱᱟᱣᱮᱫ ᱠᱚᱣᱟ, ᱵᱟᱰᱟᱭ ᱛᱩᱞᱩᱡ᱾ ᱵᱟᱰᱟᱭ ᱜᱮᱭᱟᱢ ᱵᱟᱦᱟᱫᱩᱨ ᱥᱚᱨᱮᱱ ᱫᱚᱭ ᱵᱟᱧᱪᱟᱣ ᱜᱮᱭᱟᱭ, ᱵᱟᱰᱟᱭ ᱜᱮᱭᱟᱢ ᱱᱩᱭ ᱫᱚ ᱵᱟᱭ ᱜᱚᱡ ᱟᱠᱟᱱᱟᱭ, ᱢᱮᱱᱠᱷᱟᱱ ᱦᱟᱯᱮ ᱚᱰᱤᱭᱮᱱᱥ ᱠᱟᱹᱴᱤᱡ ᱵᱚᱠᱟᱧ ᱵᱮᱱᱟᱣ ᱞᱮᱠᱟᱣ ᱜᱮ᱾ ᱚᱠᱟ ᱞᱮᱠᱟ? ᱜᱩᱡᱩᱜ ᱠᱟᱛᱷᱟᱧ ᱢᱮᱛᱟ ᱠᱚᱣᱟ, ᱵᱟᱦᱟ ᱢᱟᱞᱟᱧ ᱟᱨᱟᱣᱟᱭᱟ ᱯᱷᱳᱴᱳ ᱨᱮ, ᱤᱱᱟᱹ ᱯᱚᱨᱮ ᱜᱚᱡ ᱠᱟᱛᱷᱟᱧ ᱞᱟᱹᱭ ᱤᱫᱤᱭᱟ, ᱢᱩᱪᱟᱹᱫ ᱨᱮ ᱦᱟᱸᱜ ᱤᱧ ᱞᱟᱹᱭ ᱜᱚᱫ ᱠᱟᱜᱼᱟ ᱱᱚᱣᱟ ᱫᱚ ᱥᱩᱴᱤᱝ ᱵᱷᱤᱰᱤᱭᱳ ᱠᱟᱱᱟ᱾ ᱟᱫᱚ ᱟᱹᱰᱤᱜᱟᱱ ᱦᱚᱲ ᱫᱚ ᱦᱟᱸᱜ ᱵᱷᱤᱰᱤᱭᱳ ᱠᱚ ᱧᱮᱞ ᱠᱟᱜᱼᱟ, ᱤᱧᱟᱹᱜ ᱵᱷᱤᱰᱤᱭᱳ ᱚᱠᱚᱭ ᱠᱚ ᱵᱟᱠᱚ ᱧᱮᱞ ᱠᱟᱜᱼᱟ, ᱩᱱᱠᱩ ᱫᱚᱠᱚ ᱵᱷᱟᱹᱵᱤᱭᱮᱫᱼᱟ ᱯᱟᱞᱮ ᱨᱤᱭᱮᱞ ᱠᱟᱱ ᱜᱮᱭᱟ, ᱦᱟᱯᱮ ᱥᱮᱵᱚᱱ ᱠᱞᱤᱠ ᱞᱮᱜᱮ᱾ ᱟᱫᱚ ᱠᱞᱤᱠ ᱠᱟᱛᱮᱫ ᱠᱚ ᱧᱮᱞᱮᱫᱼᱟ ᱡᱚᱠᱷᱚᱱ, ᱩᱦᱩᱸ, ᱱᱚᱣᱟ ᱢᱟ ᱱᱩᱭ ᱢᱟ ᱟᱹᱰᱤ ᱯᱷᱟᱞᱛᱩ ᱠᱟᱛᱷᱟᱭ ᱞᱟᱹᱭᱮᱫᱼᱟᱭ᱾ ᱛᱚ ᱱᱚᱜᱼᱚ ᱱᱚᱣᱟ ᱜᱮ, ᱟᱫᱚ ᱩᱱᱠᱩ ᱤᱭᱩᱴᱩᱵᱟᱨ ᱠᱚ ᱚᱱᱠᱟᱱ ᱠᱚ ᱡᱟᱦᱟᱸ ᱛᱤᱱᱟᱹᱜ ᱜᱮ ᱢᱟᱱᱮ ᱢᱮᱱᱟᱜ ᱯᱮ ᱛᱟᱵᱚᱱᱟ, ᱢᱟᱱᱮ ᱱᱩᱭ ᱜᱚᱢᱠᱮ ᱛᱟᱹᱠᱤᱱ ᱡᱟᱦᱟᱸ ᱞᱮᱠᱟ ᱤᱧ ᱵᱤᱥᱚᱭ ᱛᱮᱠᱤᱱ ᱞᱟᱹᱭ ᱠᱮᱜᱼᱟ, ᱚᱱᱠᱟ ᱜᱮ ᱡᱩᱫᱤ ᱡᱟᱦᱟᱸᱭ ᱠᱚ ᱢᱮᱱᱟᱜ ᱯᱮᱭᱟ ᱦᱟᱹᱱᱤ ᱱᱟᱹᱭ ᱵᱤᱥᱚᱭ ᱛᱮ ᱚᱱᱠᱟ ᱯᱮ ᱞᱟᱹᱭᱮᱜᱼᱟ, ᱢᱟᱱᱮ ᱯᱷᱮᱠ ᱱᱤᱭᱩᱡᱽ, ᱯᱷᱮᱠ ᱠᱟᱛᱷᱟ ᱠᱚᱯᱮ ᱞᱟᱹᱭ ᱥᱚᱫᱚᱨᱮᱜᱼᱟ, ᱚᱱᱟ ᱫᱚ ᱟᱹᱰᱤ ᱵᱟᱹᱲᱤᱡᱚᱜ ᱠᱟᱱᱟ᱾ ᱛᱮᱦᱮᱧ ᱟᱯᱮ ᱚᱰᱤᱭᱮᱱᱥ ᱥᱟᱞᱟᱜ ᱯᱮ ᱠᱷᱮᱞᱮᱜᱼᱟ, ᱛᱮᱦᱮᱧ ᱚᱰᱤᱭᱮᱱᱥ ᱦᱟᱱᱛᱮ ᱱᱟᱛᱮ ᱠᱟᱛᱷᱟ ᱢᱮᱱ ᱠᱟᱛᱮᱫ ᱵᱚᱠᱟ ᱯᱮ ᱵᱮᱱᱟᱣᱮᱫ ᱠᱚᱣᱟ᱾ ᱚᱰᱤᱭᱮᱱᱥ ᱛᱤᱥᱚᱜ ᱠᱚ ᱨᱟᱹᱜᱤᱜᱼᱟ, ᱛᱤᱥᱚᱜ ᱟᱯᱮ ᱯᱟᱹᱨᱤ ᱵᱚᱠᱟ ᱯᱮ ᱥᱟᱡᱟᱜᱼᱟ ᱚᱰᱤᱭᱮᱱᱥ ᱴᱷᱮᱱ, ᱤᱱ ᱦᱤᱞᱳᱜ ᱫᱚ ᱦᱚᱨ ᱰᱟᱦᱟᱨ ᱜᱮ ᱵᱚᱱᱫ ᱪᱟᱵᱟ ᱠᱚᱜᱼᱟ᱾ ᱟᱫᱚ ᱩᱱ ᱡᱚᱠᱷᱟᱜ ᱫᱚ ᱟᱹᱰᱤ ᱫᱩᱠ ᱯᱮ ᱵᱩᱡᱷᱟᱹᱣᱟ᱾ ᱢᱟᱱᱮ ᱚᱰᱤᱭᱮᱱᱥ ᱫᱚ ᱞᱟᱹᱭ ᱜᱟᱱᱚᱜᱚᱜᱼᱟ ᱵᱷᱚᱜᱚᱵᱟᱱ ᱞᱮᱠᱟᱱ ᱠᱚ ᱠᱟᱱᱟ ᱠᱚ᱾ ᱡᱟᱦᱟᱸᱭ ᱦᱚᱲᱮ ᱵᱤᱡᱽᱱᱮᱥ ᱮᱫ ᱟᱭ ᱥᱮ ᱥᱚᱯᱤᱝ ᱢᱚᱞᱮ ᱠᱷᱩᱞᱟᱹ ᱠᱟᱜᱼᱟᱭ, ᱩᱱᱤ ᱵᱟᱠᱷᱨᱟ ᱡᱟᱦᱟᱸᱭ ᱠᱚ ᱪᱟᱞᱟᱜᱼᱟ ᱠᱟᱥᱴᱚᱢᱟᱨ, ᱩᱱᱠᱩ ᱫᱚ ᱟᱡ ᱵᱟᱠᱷᱨᱟ ᱵᱷᱚᱜᱚᱵᱟᱱ ᱞᱮᱠᱟᱱ ᱠᱚ ᱠᱟᱱᱟ ᱠᱚ᱾ ᱚᱠᱚᱭᱟᱜ ᱵᱚᱥ ᱢᱮᱱᱟᱜᱼᱟ, ᱯᱮᱥᱮᱧᱡᱟᱨ ᱫᱚ ᱟᱡ ᱵᱟᱠᱷᱨᱟ ᱵᱷᱚᱜᱚᱵᱟᱱ ᱞᱮᱠᱟᱱ ᱠᱚ ᱠᱟᱱᱟ ᱠᱚ᱾ ᱚᱱᱠᱟᱜᱮ ᱤᱭᱩᱴᱩᱵᱟᱨ ᱠᱚᱫᱚ ᱟᱠᱚᱨᱮᱱ ᱵᱷᱚᱜᱚᱵᱟᱱ ᱞᱮᱠᱟᱱ ᱠᱚ ᱫᱚ ᱱᱩᱠᱩ ᱚᱰᱤᱭᱮᱱᱥ, ᱱᱩᱠᱩ ᱵᱷᱤᱣᱟᱨᱥ ᱡᱟᱦᱟᱸ ᱛᱤᱱᱟᱹᱜ ᱢᱮᱱᱟᱜ ᱠᱚᱣᱟ᱾ ᱛᱚ ᱚᱱᱟ ᱠᱷᱟᱹᱛᱤᱨ ᱩᱱᱠᱩ ᱥᱟᱞᱟᱜ ᱫᱚ ᱛᱤᱥ ᱨᱮᱦᱚᱸ ᱪᱤᱴᱤᱝ ᱵᱟᱠᱷᱨᱟ ᱟᱞᱚᱢ ᱪᱮᱥᱴᱟᱭᱟ, ᱟᱨ ᱩᱱᱠᱩ ᱥᱟᱞᱟᱜ ᱠᱷᱮᱞ ᱵᱟᱠᱷᱨᱟ ᱟᱞᱚᱢ ᱪᱮᱥᱴᱟᱭᱟ, ᱵᱟᱠᱷᱟᱡ ᱟᱹᱰᱤ ᱠᱟᱭᱫᱟ ᱨᱮᱢ ᱧᱩᱨᱩᱜᱼᱟ, ᱩᱱᱠᱩ ᱚᱰᱤᱭᱮᱱᱥ ᱦᱚᱸ ᱟᱹᱰᱤ ᱠᱟᱭᱫᱟ ᱨᱮᱠᱚ ᱧᱩᱨ ᱜᱚᱫ ᱠᱟᱢᱟ᱾ ᱛᱚ ᱱᱚᱣᱟ ᱦᱩᱭᱱᱟ ᱢᱤᱫ ᱜᱚᱢᱠᱮ ᱛᱟᱹᱠᱤᱱ ᱤᱧᱟᱹᱜ ᱜᱚᱡ ᱠᱷᱚᱵᱚᱨ ᱠᱤᱱ ᱞᱟᱹᱭ ᱞᱮᱜᱼᱟ᱾ ᱟᱨ ᱢᱤᱫᱴᱟᱝ ᱜᱚᱢᱠᱮ ᱛᱟᱹᱠᱤᱱ, ᱩᱱᱠᱤᱱ ᱫᱚ ᱤᱧᱟᱹᱜ ᱪᱮᱱᱮᱞ ᱰᱤᱞᱤᱴ ᱠᱟᱛᱷᱟ ᱠᱤᱱ ᱞᱟᱹᱭ ᱞᱮᱜᱼᱟ, ᱚᱱᱟ ᱦᱚᱸ ᱠᱚ ᱵᱷᱮᱡᱟ ᱟᱹᱫᱤᱧᱟ᱾ ᱢᱟᱱᱮ ᱟᱹᱵᱤᱱᱟᱜ ᱪᱮᱱᱮᱞ ᱰᱤᱞᱤᱴ ᱟᱠᱟᱱᱟ, ᱚᱱᱟ ᱦᱚᱸ ᱚᱱᱠᱟᱜᱮ ᱰᱤᱞᱤᱴ ᱰᱤᱞᱤᱴ ᱮ ᱞᱟᱹᱭ ᱤᱫᱤ ᱠᱮᱜᱼᱟᱭ᱾ ᱢᱩᱪᱟᱹᱫ ᱥᱮᱫ ᱨᱮ ᱞᱟᱹᱭ ᱠᱮᱜᱼᱟᱭ ᱱᱚᱣᱟ ᱫᱚ ᱰᱤᱞᱤᱴ ᱦᱩᱭ ᱫᱟᱲᱮᱭᱟᱜᱼᱟ, ᱱᱚᱜᱼᱚᱭ ᱱᱚᱣᱟ ᱠᱚ ᱵᱷᱩᱞ ᱵᱷᱟᱞ ᱡᱩᱫᱤ ᱦᱩᱭᱩᱜᱼᱟ ᱰᱤᱞᱤᱴ ᱦᱩᱭ ᱫᱟᱲᱮᱭᱟᱜᱼᱟ᱾ ᱟᱨᱮ ᱵᱷᱟᱭ, ᱵᱟᱝ ᱰᱤᱞᱤᱴ ᱟᱠᱟᱱᱟ ᱪᱮᱱᱮᱞ, ᱛᱚᱵᱮ ᱰᱤᱞᱤᱴ ᱠᱟᱛᱷᱟ ᱫᱚ ᱪᱮᱫᱟᱜ ᱯᱮ ᱞᱟᱹᱭᱮᱜᱼᱟ? ᱤᱧ ᱵᱟᱹᱧ ᱜᱚᱡ ᱟᱠᱟᱱᱟ, ᱤᱧᱟᱹᱜ ᱜᱚᱡ ᱠᱟᱛᱷᱟ ᱫᱚ ᱪᱮᱫᱟᱜ ᱯᱮ ᱞᱟᱹᱭᱮᱜᱼᱟ? ᱢᱟᱱᱮ ᱯᱮ ᱵᱚᱛᱚᱨ ᱦᱚᱪᱚᱧ ᱠᱟᱱᱟ ᱥᱮ ᱪᱮᱫ? ᱜᱚᱡ ᱫᱟᱲᱮᱭᱟᱜ ᱟᱢ ᱟᱜᱟᱢ ᱫᱤᱱ ᱨᱮ᱾ ᱟᱨ ᱡᱷᱚᱛᱚ ᱦᱚᱲ ᱜᱮᱵᱚᱱ ᱜᱩᱡᱩᱜᱼᱟ᱾ ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱦᱚᱲ ᱵᱚᱱ ᱡᱟᱱᱟᱢ ᱟᱠᱟᱱᱟ ᱥᱮ, ᱡᱷᱚᱛᱚ ᱦᱚᱲ ᱜᱮᱵᱚᱱ ᱜᱩᱡᱩᱜᱼᱟ, ᱢᱤᱢᱤᱫᱴᱟᱝ ᱛᱮᱵᱚᱱ ᱜᱩᱡᱩᱜᱼᱟ᱾ ᱛᱚ ᱚᱱᱟ ᱢᱟᱲᱟᱝ ᱨᱮ ᱦᱚᱲ ᱞᱟᱹᱭ ᱠᱟᱛᱮᱫ, ᱢᱟᱱᱮ ᱢᱤᱫᱴᱟᱝ ᱮᱲᱮ ᱠᱟᱛᱷᱟ ᱞᱟᱹᱭ ᱠᱟᱛᱮᱫ ᱪᱮᱫ ᱞᱟᱵᱷ ᱧᱟᱢᱚᱜ ᱠᱟᱱᱟ? ᱟᱨ ᱪᱮᱱᱮᱞ ᱰᱤᱞᱤᱴ ᱠᱟᱛᱷᱟ, ᱪᱮᱱᱮᱞ ᱡᱩᱫᱤ ᱰᱤᱞᱤᱴᱚᱜᱼᱟ ᱥᱮ, ᱫᱤᱥᱚᱢ ᱡᱟᱠᱟᱛ ᱨᱮᱱ ᱦᱚᱲ ᱠᱚ ᱴᱷᱤᱠᱟᱹ ᱫᱟᱲᱮᱭᱟᱜᱼᱟ ᱵᱟᱦᱟᱫᱩᱨ ᱥᱚᱨᱮᱱᱟᱜ ᱪᱮᱱᱮᱞ ᱰᱤᱞᱤᱴ ᱮᱱᱟ᱾ ᱢᱤᱫᱴᱟᱝ ᱤᱭᱩᱴᱩᱵᱟᱨ ᱫᱚ ᱵᱷᱤᱰᱤᱭᱳ ᱵᱟᱭ ᱵᱮᱱᱟᱣᱟ, ᱟᱹᱰᱤ ᱜᱟᱱ ᱠᱚ ᱵᱷᱤᱰᱤᱭᱳ ᱠᱚ ᱵᱮᱱᱟᱣᱟ᱾ ᱪᱮᱫᱟᱜ ᱥᱮ ᱱᱚᱣᱟ ᱦᱚᱸ ᱢᱤᱫᱴᱟᱝ ᱠᱚᱱᱴᱮᱱᱴ ᱠᱟᱱᱟ᱾ ᱟᱨ ᱤᱧ ᱨᱮᱱ ᱡᱟᱦᱟᱸ ᱛᱤᱱᱟᱹᱜ ᱜᱮ ᱯᱷᱮᱱᱥ ᱢᱮᱱᱟᱜ ᱠᱟᱜ ᱠᱚᱣᱟ, ᱢᱟᱱᱮ ᱦᱟᱸᱜ 4 ᱞᱟᱠᱷ ᱪᱮᱛᱟᱱ ᱨᱮ ᱦᱟᱸᱜ ᱯᱷᱮᱱᱥ ᱢᱮᱱᱟᱜ ᱠᱚᱣᱟ, ᱢᱮᱱᱫᱚ ᱩᱱᱠᱩ ᱫᱚ ᱦᱟᱸᱜ ᱵᱚᱠᱟ ᱦᱚᱲ ᱫᱚ ᱵᱟᱝ ᱠᱟᱱᱟ ᱠᱚ᱾ ᱩᱱᱠᱩ ᱫᱚ ᱡᱮ ᱦᱟᱺᱰᱤ ᱧᱩ ᱠᱟᱛᱮᱫ, ᱯᱟᱹᱨᱣᱟᱹ ᱧᱩ ᱠᱟᱛᱮᱫ ᱠᱚ ᱥᱟᱵᱥᱠᱨᱟᱭᱤᱵ ᱠᱟᱜᱼᱟ, ᱚᱱᱠᱟᱱ ᱠᱚ ᱫᱚ ᱦᱟᱸᱜ ᱵᱟᱝ ᱠᱟᱱᱟ ᱠᱚ ᱤᱧᱟᱹᱜ ᱵᱷᱟᱹᱵᱤ ᱨᱮ᱾ ᱦᱮᱱᱟᱜ ᱠᱚᱣᱟ, ᱠᱚᱢ ᱫᱷᱟᱨᱟ, ᱠᱷᱩᱵ ᱠᱚᱢ ᱢᱮᱱᱟᱜ ᱠᱚᱣᱟ᱾ ᱵᱟᱠᱷᱟᱡ ᱫᱚ ᱡᱷᱚᱛᱚ ᱦᱚᱲ ᱜᱮ ᱵᱟᱰᱟᱭ ᱟᱛᱮᱫ, ᱢᱮᱫ ᱵᱮᱸᱜᱮᱫ ᱟᱛᱮᱫ ᱠᱚ ᱥᱟᱵᱥᱠᱨᱟᱭᱤᱵ ᱠᱟᱜᱼᱟ, ᱢᱮᱱᱫᱚ ᱤᱧᱟᱹᱜ ᱠᱚᱱᱴᱮᱱᱴ ᱠᱚ ᱠᱩᱥᱤᱭᱟᱜ ᱠᱟᱱᱟ ᱠᱤ ᱤᱧ ᱠᱚ ᱠᱩᱥᱤᱭᱟᱹᱧ ᱠᱟᱱᱟ, ᱡᱟᱦᱟᱱᱟᱜ ᱜᱮ᱾ ᱛᱚ ᱚᱱᱟ ᱥᱟᱵᱥᱠᱨᱟᱭᱤᱵ ᱵᱟᱠᱷᱨᱟ ᱵᱚᱱ ᱞᱟᱹᱭᱟ, ᱚᱱᱠᱟ ᱠᱚ ᱚᱛᱟ ᱧᱟᱢ ᱠᱮᱜᱼᱟ, ᱢᱤᱫ ᱥᱮᱱ ᱛᱮᱵᱚᱱ ᱞᱟᱹᱭᱟ᱾ ᱥᱴᱮᱡᱽ ᱯᱨᱳᱜᱨᱟᱢ ᱠᱚ ᱦᱩᱭᱮᱱ ᱠᱷᱟᱱ ᱫᱚ ᱠᱚᱢᱤᱴᱤ ᱯᱩᱨᱟᱹ ᱠᱚ ᱨᱮᱯᱷᱚᱨᱮᱜᱼᱟ, ᱟᱞᱮ ᱱᱩᱭ ᱛᱟᱞᱮ ᱫᱚᱨᱠᱟᱨ, ᱵᱟᱦᱟᱫᱩᱨ ᱥᱚᱨᱮᱱ ᱛᱟᱞᱮ ᱫᱚᱨᱠᱟᱨ᱾ ᱛᱚ ᱥᱴᱮᱡᱽ ᱵᱟᱞᱟ ᱩᱱᱠᱩ ᱢᱟ ᱵᱟᱠᱚ ᱦᱚᱦᱚ ᱠᱤᱧᱟ, ᱩᱱᱠᱩ ᱢᱟᱠᱚ ᱞᱟᱹᱭ ᱠᱮᱭᱟ, "ᱵᱟᱝᱟ, ᱵᱟᱦᱟᱫᱩᱨ ᱥᱚᱨᱮᱱ ᱟᱞᱮ ᱵᱟᱝᱞᱮ ᱫᱚᱨᱠᱟᱨᱟᱭᱟ᱾" ᱥᱴᱮᱡᱽ ᱯᱨᱳᱜᱨᱟᱢ ᱠᱚ ᱦᱚᱦᱚᱣᱟᱹᱧ ᱠᱟᱱᱟ, ᱡᱟᱛᱨᱟ ᱯᱟᱨᱴᱤ ᱥᱴᱮᱡᱽ, ᱡᱟᱛᱨᱟ ᱯᱟᱨᱴᱤ ᱥᱟᱞᱟᱜ ᱠᱚ ᱦᱚᱦᱚᱣᱟᱹᱧ ᱠᱟᱱᱟ, ᱚᱨᱠᱮᱥᱴᱨᱟ ᱯᱨᱳᱜᱨᱟᱢ ᱨᱮᱠᱚ ᱦᱚᱦᱚᱣᱟᱹᱧ ᱠᱟᱱᱟ᱾ ᱢᱮᱱᱫᱚ ᱩᱱᱠᱩ ᱫᱚ ᱵᱚᱠᱟ ᱠᱚ ᱫᱚ ᱵᱟᱝ ᱠᱟᱱᱟ ᱠᱚ, ᱩᱱᱠᱩ ᱫᱚ ᱯᱷᱮᱱ ᱠᱟᱱᱟ ᱠᱚ, ᱨᱤᱭᱮᱞ ᱯᱷᱮᱱ ᱠᱟᱱᱟ᱾ ᱟᱨ ᱩᱱᱠᱩ ᱚᱱᱠᱟᱱ ᱯᱷᱮᱱ ᱜᱤᱧ ᱡᱚᱦᱟᱨ ᱟᱠᱚᱣᱟ, ᱚᱱᱠᱟᱱ ᱠᱚ ᱜᱮ ᱥᱟᱨᱦᱟᱣ ᱤᱧ ᱪᱟᱞ ᱟᱠᱚᱣᱟ᱾ ᱩᱱᱠᱩ ᱫᱚ ᱢᱟᱱᱮ ᱤᱧ ᱧᱮᱞ ᱵᱟᱠᱷᱨᱟ ᱠᱤᱝᱵᱟ ᱤᱧᱟᱹᱜ ᱠᱟᱛᱷᱟ ᱟᱸᱡᱚᱢ ᱵᱟᱠᱷᱨᱟ ᱟᱹᱰᱤ ᱮᱠᱥᱟᱭᱴᱮᱰ᱾ ᱟᱫᱚ ᱚᱱᱠᱟ ᱜᱮ ᱯᱷᱮᱠ ᱱᱤᱭᱩᱡᱽ ᱡᱩᱫᱤ ᱵᱷᱟᱭᱨᱟᱞᱚᱜᱼᱟ, ᱩᱱᱠᱩ ᱦᱚᱸᱛᱚ ᱫᱩᱠ ᱠᱚ ᱵᱩᱡᱷᱟᱹᱣᱟ ᱥᱮ, ᱢᱟᱱᱮ ᱰᱟᱭᱨᱮᱠᱴᱞᱤ ᱩᱱᱠᱩ ᱪᱮᱛᱟᱱ ᱨᱮ ᱤᱯᱷᱮᱠᱴ ᱯᱟᱲᱟᱜ ᱠᱟᱱᱟ᱾ ᱚᱱᱟ ᱠᱷᱟᱹᱛᱤᱨ ᱱᱚᱝᱠᱟᱱ ᱱᱤᱭᱩᱡᱽ ᱠᱚᱫᱚ ᱟᱞᱚᱯᱮ ᱵᱷᱟᱭᱨᱟᱞ ᱛᱟᱵᱚᱱᱟ᱾ ᱟᱨ ᱡᱟᱦᱟᱸᱧ ᱞᱟᱹᱭᱮᱜᱼᱟ ᱪᱮᱱᱮᱞ ᱰᱤᱞᱤᱴ ᱠᱟᱛᱷᱟ, ᱡᱩᱫᱤ ᱰᱤᱞᱤᱴᱚᱜᱼᱟ ᱥᱮ, ᱤᱧ ᱢᱟ ᱰᱮᱞᱤ ᱰᱮᱞᱤ ᱟᱲᱟᱜ ᱦᱚᱲ ᱠᱟᱹᱱᱟᱹᱧ᱾ ᱢᱟᱱᱮ ᱛᱮᱦᱮᱧ ᱫᱚ ᱵᱟᱹᱧ ᱟᱲᱟᱜᱮᱜᱼᱟ ᱰᱮᱞᱤ ᱫᱚ, ᱢᱤᱫ ᱪᱟᱸᱫᱚ ᱦᱩᱭᱱᱟ ᱵᱟᱹᱧ ᱟᱲᱟᱜᱮᱜᱼᱟ, ᱥᱮ ᱢᱤᱫ ᱥᱮᱨᱢᱟ ᱦᱩᱭᱱᱟ ᱵᱟᱹᱧ ᱟᱲᱟᱜᱮᱜᱼᱟ᱾ 2019-20 ᱠᱷᱚᱱᱤᱧ ᱟᱲᱟᱜᱮᱜᱼᱟ, ᱦᱟᱱᱮ ᱠᱚᱨᱳᱱᱟ ᱡᱚᱠᱷᱟᱜ ᱠᱷᱚᱡ᱾ ᱵᱷᱟᱹᱵᱤ ᱛᱟᱵᱚᱱ ᱯᱮ, ᱠᱚᱨᱳᱱᱟ ᱛᱤᱱ ᱡᱚᱠᱷᱟᱜ ᱦᱮᱡ ᱞᱮᱱᱟ? 19 ᱞᱟᱥᱴ, 20 ᱢᱟᱨᱪ, ᱢᱟᱱᱮ 2020, 21 ᱯᱷᱩᱞ, 22 ᱯᱷᱩᱞ, 23 ᱯᱷᱩᱞ, 24 ᱯᱷᱩᱞ, 25 ᱪᱟᱹᱞᱩᱭᱮᱱᱟ, ᱟᱫᱷᱟᱭᱮᱱ ᱜᱮᱭᱟ᱾ ᱢᱟᱱᱮ 5.5 ᱵᱚᱨᱥᱚ ᱠᱚᱱᱴᱤᱱᱤᱭᱩ ᱵᱷᱤᱰᱤᱭᱳᱧ ᱟᱲᱟᱜᱮᱜᱼᱟ᱾ ᱚᱱᱠᱟᱱ ᱫᱤᱱ ᱵᱟᱝ ᱦᱮᱡ ᱟᱠᱟᱱᱟ, ᱢᱤᱫ ᱫᱤᱱ ᱦᱚᱸ ᱵᱟᱹᱧ ᱟᱵᱥᱮᱱᱴ ᱠᱟᱜᱼᱟ, ᱤᱧ ᱡᱟᱦᱟᱸ ᱛᱤᱱᱟᱹᱜ ᱤᱧ ᱩᱭᱦᱟᱹᱨ ᱛᱤᱭᱳᱜ ᱠᱟᱜᱼᱟ᱾ ᱢᱟᱱᱮ ᱚᱱᱟ ᱛᱟᱞᱟᱨᱮ ᱵᱷᱟᱸᱰᱟᱱ ᱥᱮᱴᱮᱨ ᱟᱠᱟᱱᱟ, ᱦᱚᱲ ᱠᱚ ᱜᱚᱡ ᱟᱠᱟᱱᱟ, ᱟᱞᱮ ᱯᱮᱲᱟ ᱦᱚᱲ ᱠᱚ ᱜᱚᱡ ᱟᱠᱟᱱᱟ, ᱟᱞᱮ ᱚᱲᱟᱜ ᱠᱚᱨᱮ ᱦᱚᱸ ᱮᱴᱠᱮᱴᱚᱬᱮ ᱦᱩᱭ ᱟᱠᱟᱱᱟ, ᱜᱤᱫᱽᱨᱟᱹ ᱠᱚᱠᱚ ᱡᱟᱱᱟᱢ ᱟᱠᱟᱱᱟ, ᱵᱟᱹᱦᱩ ᱠᱚ ᱦᱚᱥᱯᱤᱴᱟᱞ ᱤᱫᱤ ᱦᱩᱭ ᱟᱠᱟᱱᱟ, ᱩᱱᱠᱩ ᱠᱚ ᱴᱨᱤᱴᱢᱮᱱᱴ ᱦᱩᱭ ᱟᱠᱟᱱᱟ, ᱩᱱᱠᱩᱣᱟᱜ ᱦᱚᱸ ᱵᱮᱢᱟᱨ ᱟᱡᱟᱨ ᱟᱹᱰᱤᱜᱟᱱ ᱦᱩᱭ ᱟᱠᱟᱱᱟ, ᱤᱧᱟᱹᱜ ᱦᱚᱸ ᱮᱴᱠᱮᱴᱚᱬᱮ ᱦᱩᱭ ᱟᱠᱟᱱᱟ᱾ ᱛᱚ ᱱᱚᱜᱼᱚ ᱱᱚᱝᱠᱟ ᱟᱹᱰᱤᱜᱟᱱ ᱮᱴᱠᱮᱴᱚᱬᱮ ᱛᱟᱞᱟ ᱨᱮᱦᱚᱸ ᱤᱭᱩᱴᱩᱵᱽ ᱨᱮ ᱨᱮᱜᱩᱞᱟᱨ ᱵᱷᱤᱰᱤᱭᱳᱧ ᱟᱯᱞᱳᱰᱮᱜᱼᱟ, 5.5 ᱵᱚᱨᱥᱚ ᱦᱩᱭᱱᱟ᱾ ᱛᱚ ᱤᱧᱟᱹᱜ ᱡᱩᱫᱤ ᱪᱮᱱᱮᱞ ᱰᱤᱞᱤᱴᱚᱜ ᱠᱟᱱᱟ, ᱤᱧᱟᱹᱜ ᱪᱮᱱᱮᱞ ᱢᱟᱫᱽᱫᱷᱚᱢ ᱛᱮᱜᱮᱧ ᱵᱟᱲᱟᱭ ᱦᱚᱪᱚ ᱯᱮᱭᱟ ᱡᱮ ᱪᱮᱱᱮᱞ ᱰᱤᱞᱤᱴ ᱮᱱᱟ ᱢᱮᱱᱛᱮ᱾ ᱚᱱᱟ ᱦᱚᱸᱧ ᱵᱟᱲᱟᱭ ᱦᱚᱪᱚ ᱯᱮᱭᱟ, ᱥᱟᱸᱜᱮ ᱥᱟᱝ ᱯᱮ ᱴᱷᱤᱠᱟᱹ ᱫᱟᱲᱮᱭᱟᱜᱼᱟ᱾ ᱪᱮᱫᱟᱜ ᱥᱮ ᱤᱧᱟᱹᱜ ᱫᱚ ᱢᱤᱫᱴᱟᱝ ᱫᱚ ᱪᱮᱱᱮᱞ ᱵᱟᱹᱱᱩᱜᱼᱟ, ᱛᱩᱨᱩᱭ ᱜᱚᱴᱟᱝ ᱪᱮᱱᱮᱞ ᱢᱮᱱᱟᱜᱼᱟ, ᱛᱩᱨᱩᱭ ᱜᱚᱴᱟᱝ᱾ ᱢᱤᱫᱴᱟᱝ ᱤᱧᱟᱹᱜ ᱢᱮᱱ ᱪᱮᱱᱮᱞ ᱱᱚᱜᱼᱚᱭ ᱯᱮ ᱧᱮᱞ ᱫᱟᱲᱮᱭᱟᱜ ᱠᱟᱱᱟ, 4 ᱞᱟᱠᱷ ᱪᱮᱛᱟᱱ ᱨᱮ ᱥᱟᱵᱥᱠᱨᱟᱭᱵᱟᱨ᱾ ᱤᱱᱟᱹ ᱯᱚᱨᱮ ᱢᱤᱫᱴᱟᱝ ᱦᱩᱭᱩᱜ ᱠᱟᱱᱟ ᱥᱟᱱᱛᱟᱲᱤ ᱠᱚᱢᱮᱰᱤ ᱠᱤᱝ ᱧᱩᱛᱩᱢ ᱛᱮ ᱢᱤᱫᱴᱟᱝ ᱪᱮᱱᱮᱞ᱾ ᱤᱱᱟᱹ ᱯᱚᱨᱮ ᱦᱩᱭᱩᱜ ᱠᱟᱱᱟ ᱨᱟᱱᱚ ᱥᱚᱨᱮᱱ ᱮᱱᱴᱟᱨᱴᱮᱱᱢᱮᱱᱴ ᱧᱩᱛᱩᱢ ᱛᱮ ᱢᱤᱫᱴᱟᱝ ᱪᱮᱱᱮᱞ᱾ ᱤᱱᱟᱹ ᱯᱚᱨᱮ ᱵᱟᱦᱟᱨᱟᱱᱤ ᱥᱚᱨᱮᱱ ᱮᱱᱴᱟᱨᱴᱮᱱᱢᱮᱱᱴ ᱧᱩᱛᱩᱢ ᱛᱮ ᱪᱮᱱᱮᱞ ᱢᱤᱫᱴᱟᱝ᱾ ᱟᱨ ᱢᱤᱫᱴᱟᱝ ᱢᱟᱭ ᱞᱟᱭᱤᱯᱷ ᱥᱴᱟᱭᱤᱞ ᱧᱩᱛᱩᱢ ᱛᱮ ᱢᱤᱫᱴᱟᱝ ᱪᱮᱱᱮᱞ, ᱟᱨ ᱢᱤᱫᱴᱟᱝ ᱩᱲᱤᱭᱟ ᱪᱮᱱᱮᱞ ᱢᱮᱱᱟᱜ ᱠᱟᱜᱼᱟ, BS comedy life. ᱢᱮᱱᱫᱚ ᱛᱩᱨᱩᱭ ᱜᱚᱴᱟᱝ ᱤᱭᱩᱴᱩᱵᱽ ᱪᱮᱱᱮᱞ ᱢᱮᱱᱟᱜᱼᱟ᱾ ᱟᱨ 34,000, 24,000, 30,000, 12,000, ᱱᱚᱜᱼᱚᱭ ᱱᱚᱝᱠᱟ ᱡᱷᱚᱛᱚ ᱜᱮ 12-15 ᱦᱟᱡᱟᱨ ᱪᱮᱛᱟᱱ ᱨᱮ ᱢᱟᱱᱮ ᱦᱮᱱᱟᱜ ᱠᱟᱜ ᱠᱚᱣᱟ ᱥᱟᱵᱥᱠᱨᱟᱭᱵᱟᱨ᱾ ᱟᱨ ᱠᱷᱟᱹᱞᱤ ᱥᱟᱵᱥᱠᱨᱟᱭᱵᱟᱨ ᱥᱩᱢᱩᱝ ᱫᱚ ᱵᱟᱝᱟ, ᱡᱷᱚᱛᱚ ᱪᱮᱱᱮᱞ ᱜᱮ ᱢᱚᱱᱤᱴᱟᱭᱤᱡᱽ ᱜᱮᱭᱟ, ᱡᱷᱚᱛᱚ ᱢᱚᱱᱤᱴᱟᱭᱤᱡᱽ ᱪᱮᱱᱮᱞ ᱠᱟᱱᱟ᱾ ᱟᱫᱚ ᱤᱧ ᱫᱚ ᱚᱱᱟ ᱠᱚᱫᱚ ᱵᱮᱠᱚᱯ ᱵᱟᱠᱷᱨᱟᱧ ᱫᱚᱦᱚ ᱠᱟᱜᱼᱟ, ᱚᱱᱟ ᱠᱚᱨᱮ ᱨᱮᱜᱩᱞᱟᱨ ᱵᱷᱤᱰᱤᱭᱳ ᱫᱚ ᱵᱟᱹᱧ ᱟᱯᱞᱳᱰᱮᱜᱼᱟ᱾ ᱢᱮᱱᱠᱷᱟᱱ ᱡᱩᱫᱤ ᱱᱚᱣᱟ ᱢᱮᱱ ᱪᱮᱱᱮᱞ ᱨᱮ ᱡᱟᱦᱟᱱᱟᱜ ᱮᱴᱠᱮᱴᱚᱬᱮ ᱦᱩᱭᱩᱜ ᱠᱟᱱᱟ, ᱯᱩᱨᱟᱹ ᱠᱚᱱᱴᱤᱱᱤᱭᱩ ᱦᱟᱱᱟ ᱡᱟᱦᱟᱸ ᱪᱮᱱᱮᱞ ᱨᱮᱜᱮ ᱢᱤᱫᱴᱟᱝ ᱠᱚᱱᱴᱤᱱᱤᱭᱩ ᱯᱮ ᱧᱟᱢᱟ ᱵᱷᱤᱰᱤᱭᱳ, ᱢᱟᱱᱮ ᱚᱱᱟ ᱠᱚ ᱪᱮᱱᱮᱞ ᱵᱷᱤᱛᱤᱨ ᱠᱷᱚᱡ ᱚᱠᱟ ᱦᱟᱸᱜ ᱤᱧ ᱚᱠᱟᱨᱮ ᱟᱯᱞᱳᱰ ᱥᱟᱱᱟᱧᱟ ᱦᱟᱸᱜ, ᱚᱱᱟᱨᱮ ᱟᱫᱚ ᱠᱚᱱᱴᱤᱱᱤᱭᱩ ᱵᱷᱤᱰᱤᱭᱳᱧ ᱟᱯᱞᱳᱰᱟ᱾ ᱡᱩᱫᱤ ᱢᱮᱱ ᱪᱮᱱᱮᱞ ᱪᱮᱛᱟᱱ ᱨᱮ ᱡᱟᱦᱟᱱᱟᱜ ᱮᱴᱠᱮᱴᱚᱬᱮ ᱦᱩᱭᱩᱜ ᱠᱟᱱᱟ, ᱡᱩᱫᱤ ᱛᱤᱱ ᱵᱷᱳᱨ ᱢᱮᱱ ᱪᱮᱱᱮᱞ ᱮᱴᱠᱮᱴᱚᱬᱮ ᱵᱟᱝ ᱦᱩᱭ ᱟᱠᱟᱱᱟ, ᱚᱱᱟ ᱠᱚᱨᱮ ᱡᱟᱦᱟᱸ ᱛᱤᱥ ᱠᱚᱨᱮ ᱵᱷᱤᱰᱤᱭᱳᱧ ᱟᱯᱞᱳᱰ ᱵᱟᱲᱟᱭᱮᱫ ᱜᱮᱭᱟ᱾ ᱟᱨ ᱵᱞᱚᱜᱤᱝ ᱵᱷᱤᱰᱤᱭᱳ ᱨᱟᱱᱚ ᱥᱚᱨᱮᱱ ᱮᱱᱴᱟᱨᱴᱮᱱᱢᱮᱱᱴ ᱨᱮ ᱯᱨᱟᱭ ᱦᱟᱸᱜ ᱚᱱᱟ ᱠᱚᱨᱮ ᱢᱟ ᱰᱮᱞᱤ ᱦᱤᱡᱩᱜ ᱠᱟᱱ ᱜᱮᱭᱟ ᱵᱞᱚᱜᱤᱝ, ᱵᱤᱴᱤ ᱟᱭᱳ ᱛᱟᱹᱠᱤᱱᱟᱜ ᱵᱞᱚᱜᱤᱝ ᱵᱷᱤᱰᱤᱭᱳ᱾ ᱛᱚ ᱱᱚᱜᱼᱚᱭ ᱱᱚᱝᱠᱟ ᱪᱮᱱᱮᱞ ᱫᱚ ᱤᱧ ᱴᱷᱮᱡ ᱫᱚ ᱥᱴᱚᱠ ᱢᱮᱱᱟᱜ ᱠᱟᱜ ᱜᱮᱭᱟ ᱛᱩᱨᱩᱭ ᱜᱚᱴᱟᱝ ᱪᱮᱱᱮᱞ, ᱢᱮᱱ ᱪᱮᱱᱮᱞ ᱵᱟᱫᱮ ᱟᱨ ᱢᱚᱬᱮ ᱜᱚᱴᱟᱝ ᱪᱮᱱᱮᱞ᱾ ᱤᱱᱟᱹ ᱵᱟᱫᱮ ᱯᱷᱮᱥᱵᱩᱠ ᱨᱮ ᱠᱚᱱᱴᱤᱱᱤᱭᱩ ᱨᱮᱜᱩᱞᱟᱨ ᱵᱷᱤᱰᱤᱭᱳᱧ ᱟᱯᱞᱳᱰᱮᱜᱼᱟ, ᱵᱷᱤᱰᱤᱭᱳ ᱯᱷᱳᱴᱳ ᱠᱚ, ᱢᱟᱱᱮ ᱯᱷᱮᱥᱵᱩᱠ ᱨᱮᱦᱚᱸ 60,000 ᱪᱮᱛᱟᱱ ᱨᱮ ᱯᱷᱚᱞᱳᱣᱟᱨᱥ ᱢᱮᱱᱟᱜ ᱠᱟᱜ ᱠᱚᱣᱟ, ᱚᱱᱟ ᱨᱮᱦᱚᱸ ᱟᱯᱰᱮᱴ ᱯᱮ ᱵᱟᱲᱟᱭ ᱫᱟᱲᱮᱭᱟᱜᱼᱟ᱾ ᱯᱷᱮᱥᱵᱩᱠ ᱵᱷᱤᱰᱤᱭᱳ ᱦᱚᱸ ᱢᱤᱞᱤᱭᱚᱱ ᱦᱚᱸ ᱛᱤᱱᱟᱹᱜ ᱜᱟᱱᱮ ᱥᱮᱴᱮᱨ ᱵᱟᱲᱟ ᱠᱟᱜ ᱜᱮᱭᱟᱭ᱾ ᱟᱪᱪᱷᱟ, ᱤᱱᱥᱴᱟᱜᱨᱟᱢ ᱨᱮ 70,000 ᱪᱮᱛᱟᱱ ᱨᱮ ᱯᱷᱚᱞᱳᱣᱟᱨᱥ ᱢᱮᱱᱟᱜ ᱠᱟᱜ ᱠᱚᱣᱟ, ᱚᱱᱟ ᱠᱚᱨᱮ ᱦᱚᱸ ᱟᱯᱰᱮᱴ ᱤᱧ ᱵᱟᱲᱟᱭ ᱦᱚᱪᱚ ᱫᱟᱲᱮᱭᱟᱯᱮ ᱛᱟᱵᱚᱱᱟ᱾ ᱤᱱᱥᱴᱟᱜᱨᱟᱢ ᱢᱮᱱᱟᱜ ᱠᱟᱜᱼᱟ, ᱯᱷᱮᱥᱵᱩᱠ ᱦᱚᱸ ᱢᱚᱱᱤᱴᱟᱭᱤᱡᱽ ᱵᱟᱞᱟ ᱠᱟᱱᱟ᱾ ᱤᱱᱥᱴᱟᱜᱨᱟᱢ ᱫᱚ ᱢᱚᱱᱤᱴᱟᱭᱤᱡᱽ ᱠᱚᱫᱚ ᱵᱟᱭ ᱦᱩᱭ ᱟᱠᱟᱱᱟ, ᱚᱱᱟ ᱢᱟ ᱱᱚᱝᱠᱟ ᱜᱮ ᱯᱷᱚᱞᱳᱣᱟᱨᱥ ᱠᱚ ᱰᱷᱮᱨᱚᱜ ᱠᱟᱱᱟ᱾ ᱤᱱᱰᱤᱭᱟ ᱨᱮᱱ ᱦᱚᱲ ᱛᱤᱱᱟᱹᱜ ᱤᱱᱥᱴᱟᱜᱨᱟᱢ ᱠᱷᱚᱡ ᱯᱩᱭᱥᱟᱹ ᱠᱚᱠᱚ ᱠᱟᱢᱟᱣᱮᱫᱼᱟ, ᱚᱱᱟ ᱫᱚ ᱦᱟᱸᱜ ᱵᱟᱹᱧ ᱵᱟᱲᱟᱭᱟ᱾ ᱢᱮᱱᱠᱷᱟᱱ ᱯᱷᱮᱥᱵᱩᱠ ᱠᱚᱫᱚ ᱢᱚᱱᱤᱴᱟᱭᱤᱡᱟᱜ ᱠᱟᱱᱟ ᱟᱨ ᱤᱭᱩᱴᱩᱵᱽ ᱪᱷᱚᱴᱤ ᱡᱟᱠ ᱢᱚᱱᱤᱴᱟᱭᱤᱡᱟᱜ ᱠᱟᱱᱟ᱾ ᱛᱚ ᱢᱚᱴᱟᱢᱩᱴᱤ ᱡᱟᱦᱟᱸ ᱪᱮᱱᱮᱞ ᱜᱮ ᱤᱯᱷᱮᱠᱴ ᱠᱤᱝᱵᱟ ᱯᱨᱚᱵᱞᱮᱢ ᱦᱩᱭᱩᱜ ᱠᱟᱱᱟ, ᱚᱱᱟ ᱦᱩᱰᱤᱧ ᱪᱮᱱᱮᱞ ᱠᱚ ᱚᱠᱟ ᱠᱚ ᱦᱮᱱᱟᱜ ᱛᱤᱧᱟᱹ, ᱚᱱᱟ ᱠᱚ ᱯᱨᱚᱵᱞᱮᱢ ᱦᱩᱭᱩᱜ ᱠᱟᱱ ᱫᱚ ᱦᱩᱭ ᱫᱟᱲᱮᱭᱟᱜᱼᱟ, ᱚᱱᱟ ᱠᱚᱫᱚ ᱵᱟᱹᱧ ᱞᱟᱹᱭ ᱥᱚᱫᱚᱨᱟ᱾ ᱢᱮᱱᱠᱷᱟᱱ ᱯᱷᱮᱥᱵᱩᱠ ᱡᱩᱫᱤ ᱡᱟᱦᱟᱸ ᱪᱤᱠᱟᱹᱜ ᱛᱤᱧᱟᱹ, ᱤᱭᱩᱴᱩᱵᱽ ᱨᱤᱧ ᱞᱟᱹᱭ ᱥᱚᱫᱚᱨᱟ, ᱠᱤᱝᱵᱟ ᱢᱮᱱ ᱤᱭᱩᱴᱩᱵᱽ ᱪᱮᱱᱮᱞ ᱡᱩᱫᱤ ᱡᱟᱦᱟᱸ ᱪᱤᱠᱟᱹᱜ ᱠᱟᱱᱟ, ᱯᱷᱮᱥᱵᱩᱠ ᱨᱤᱧ ᱞᱟᱹᱭ ᱥᱚᱫᱚᱨᱟ, ᱤᱱᱥᱴᱟᱜᱨᱟᱢ ᱨᱤᱧ ᱞᱟᱹᱭ ᱥᱚᱫᱚᱨᱟ, ᱚᱱᱟ ᱥᱟᱞᱟᱜ ᱛᱮ ᱮᱴᱟᱜ ᱤᱭᱩᱴᱩᱵᱽ ᱪᱮᱱᱮᱞ ᱡᱟᱦᱟᱸ ᱠᱚ ᱢᱮᱱᱟᱜᱼᱟ, ᱚᱱᱟ ᱠᱚᱨᱮᱧ ᱞᱟᱹᱭ ᱥᱚᱫᱚᱨᱟ᱾ ᱟᱹᱰᱤ ᱥᱚᱸᱜᱮ ᱜᱮ, ᱛᱮᱦᱮᱧ ᱡᱟᱦᱟᱸ ᱪᱤᱠᱟᱹᱭᱮᱱᱟ, ᱜᱟᱯᱟ ᱠᱷᱟᱱ ᱜᱮ ᱠᱷᱚᱵᱚᱨ ᱯᱮ ᱟᱸᱡᱚᱢ ᱫᱟᱲᱮᱭᱟᱜᱼᱟ᱾ ᱢᱟᱱᱮ ᱚᱱᱟ ᱵᱟᱠᱷᱨᱟ ᱵᱮᱥᱛᱚ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱨ ᱱᱚᱜᱼᱚᱭ ᱱᱚᱝᱠᱟ ᱡᱮ ᱤᱭᱩᱴᱩᱵᱟᱨ ᱠᱚ ᱯᱷᱮᱠ ᱠᱟᱛᱷᱟ ᱞᱟᱹᱭ ᱠᱟᱛᱮᱫ ᱚᱰᱤᱭᱮᱱᱥ ᱵᱚᱠᱟ ᱠᱚ ᱵᱮᱱᱟᱣᱮᱫ ᱠᱚᱣᱟ, ᱱᱚᱣᱟ ᱫᱚ ᱴᱷᱤᱠ ᱵᱟᱭ ᱦᱩᱭᱩᱜ ᱠᱟᱱᱟ᱾ ᱱᱚᱣᱟ ᱠᱚᱫᱚ ᱟᱞᱚᱯᱮ ᱚᱱᱠᱟᱭ ᱛᱟᱵᱚᱱᱟ, ᱨᱤᱭᱮᱞ ᱡᱤᱱᱤᱥ ᱵᱮᱱᱟᱣ ᱛᱟᱵᱚᱱ ᱯᱮ᱾ ᱚᱱᱮ ᱯᱩᱭᱞᱩ ᱨᱤᱧ ᱞᱟᱹᱭ ᱠᱮᱜᱼᱟ, ᱟᱢ ᱜᱮᱥᱮ ᱚᱰᱤᱭᱮᱱᱥ ᱪᱩᱛᱤᱭᱟᱹᱢ ᱵᱮᱱᱟᱣᱮᱭᱟ, ᱛᱤᱥ ᱚᱰᱤᱭᱮᱱᱥ ᱯᱟᱹᱨᱤ ᱟᱢ ᱪᱩᱛᱤᱭᱟᱹᱭ ᱵᱮᱱᱟᱣ ᱢᱮᱭᱟᱭ, ᱮᱱᱦᱤᱞᱳᱜ ᱨᱟᱜ ᱦᱚᱸ ᱵᱟᱢ ᱨᱟᱜ ᱫᱟᱲᱮᱭᱟᱜᱼᱟ, ᱞᱟᱸᱫᱟ ᱦᱚᱸ ᱵᱟᱢ ᱞᱟᱸᱫᱟ ᱫᱟᱲᱮᱭᱟᱜᱼᱟ, ᱛᱟᱞᱟ ᱫᱚᱨᱭᱟ ᱨᱮᱢ ᱛᱟᱦᱮᱱᱟ, ᱚᱱᱮ ᱚᱱᱠᱟ᱾ ᱚᱱᱟ ᱠᱷᱟᱹᱛᱤᱨ ᱚᱰᱤᱭᱮᱱᱥ ᱫᱚ ᱥᱟᱨᱟ ᱜᱷᱟᱹᱲᱤ ᱵᱷᱚᱜᱚᱵᱟᱱ ᱢᱮᱱᱛᱮ ᱢᱟᱱᱟᱣ ᱠᱚᱯᱮ᱾ ᱩᱱᱠᱩ ᱫᱚ, ᱩᱱᱠᱩ ᱠᱷᱟᱹᱛᱤᱨ ᱢᱟᱱᱮ ᱤᱭᱩᱴᱩᱵᱽ ᱪᱮᱱᱮᱞ ᱪᱟᱹᱞᱩᱜ ᱠᱟᱱᱟ, ᱩᱱᱠᱩ ᱠᱚ ᱧᱮᱞᱮᱫ ᱠᱷᱟᱹᱛᱤᱨ ᱢᱟᱱᱮ ᱞᱟᱡ ᱟᱹᱥᱩᱞᱚᱜ ᱠᱟᱱᱟ᱾ ᱡᱟᱦᱟᱸᱭ ᱠᱚ ᱡᱩᱫᱤ ᱤᱭᱩᱴᱩᱵᱽ ᱪᱮᱛᱟᱱ ᱨᱮ ᱡᱚᱛᱚ ᱯᱮ ᱰᱤᱯᱮᱱᱰᱮᱜᱼᱟ ᱩᱱᱠᱩ ᱵᱟᱠᱷᱨᱟ, ᱚᱱᱟ ᱠᱷᱟᱹᱛᱤᱨ ᱤᱧ ᱫᱚ ᱚᱰᱤᱭᱮᱱᱥ ᱫᱚ ᱟᱹᱰᱤ ᱡᱳᱨᱤᱧ ᱠᱷᱟᱹᱛᱤᱨ ᱟᱠᱚᱣᱟ, ᱟᱹᱰᱤ ᱡᱳᱨᱤᱧ ᱨᱮᱥᱯᱮᱠᱴ ᱟᱠᱚᱣᱟ᱾ ᱟᱨ ᱚᱰᱤᱭᱮᱱᱥ ᱵᱮᱜᱚᱨ ᱪᱮᱫ ᱦᱚᱸ ᱵᱟᱹᱱᱩᱜ ᱠᱟᱜᱼᱟ ᱱᱚᱣᱟ ᱫᱷᱟᱹᱨᱛᱤ ᱯᱩᱨᱤ ᱨᱮ᱾ ᱚᱱᱮᱧ ᱞᱟᱹᱭ ᱠᱮᱜᱼᱟ ᱯᱟᱨᱟ, ᱠᱷᱟᱹᱞᱤ ᱤᱭᱩᱴᱩᱵᱽ ᱫᱚ ᱵᱟᱝ, ᱡᱷᱚᱛᱚ ᱯᱷᱤᱞᱰ ᱨᱮᱜᱮ, ᱢᱟᱱᱮ ᱵᱤᱡᱽᱱᱮᱥ ᱯᱷᱤᱞᱰ ᱨᱮᱦᱚᱸ, ᱱᱚᱣᱟ ᱯᱷᱤᱞᱰ ᱨᱮᱦᱚᱸ, ᱵᱚᱞ ᱡᱟᱦᱟᱸ ᱨᱮᱠᱚ ᱠᱷᱮᱞᱟ, ᱵᱚᱞ ᱠᱷᱮᱞ ᱧᱮᱞ ᱦᱚᱲ ᱡᱩᱫᱤ ᱵᱟᱠᱚ ᱛᱟᱦᱮᱱᱟ, ᱮᱠᱞᱟ ᱜᱮᱢ ᱛᱷᱟᱹᱭᱟᱹ ᱵᱟᱲᱟᱭᱟ, 11 11 22 ᱞᱳᱠ ᱜᱮᱢ ᱛᱷᱟᱹᱭᱟᱹ ᱵᱟᱲᱟᱭᱟ᱾ ᱠᱷᱮᱞ ᱧᱮᱧᱮᱞ ᱦᱚᱲ ᱠᱚ ᱛᱟᱦᱮᱱ ᱠᱷᱟᱱ ᱚᱸᱰᱮ ᱡᱳᱥ ᱦᱤᱡᱩᱜᱼᱟ᱾ ᱡᱟᱛᱨᱟ ᱦᱩᱭᱩᱜ ᱠᱟᱱᱟ, ᱡᱩᱫᱤ ᱚᱰᱤᱭᱮᱱᱥ ᱵᱟᱠᱚ ᱛᱟᱦᱮᱱᱟ, ᱡᱟᱛᱨᱟ ᱪᱮᱫ ᱯᱷᱟᱸᱠᱟ ᱥᱴᱮᱡᱽ ᱨᱮᱢ ᱡᱟᱛᱨᱟᱭᱟ? ᱚᱨᱠᱮᱥᱴᱨᱟ ᱦᱩᱭᱩᱜ ᱠᱟᱱᱟ, ᱧᱮᱧᱮᱞ ᱦᱚᱲ ᱵᱟᱠᱚ ᱛᱟᱦᱮᱱᱟ, ᱪᱮᱫ ᱚᱸᱰᱮᱢ ᱛᱷᱟᱭᱚ ᱵᱟᱲᱟᱭᱟ? ᱡᱷᱚᱛᱚ ᱡᱟᱭᱜᱟ ᱨᱮᱜᱮ᱾ ᱯᱷᱤᱞᱢ ᱦᱚᱸ ᱡᱩᱫᱤ ᱯᱷᱤᱞᱢ ᱦᱚᱞ ᱨᱮ ᱚᱰᱤᱭᱮᱱᱥ ᱵᱟᱠᱚ ᱛᱟᱦᱮᱱᱟ, ᱪᱮᱫ ᱯᱷᱤᱞᱢ ᱪᱮᱫ ᱵᱮᱯᱟᱨᱚᱜᱼᱟ ᱪᱤᱠᱟᱹᱛᱮ? ᱯᱷᱤᱞᱢᱮ ᱵᱮᱱᱟᱣᱟᱭ ᱪᱤᱠᱟᱹᱛᱮ? ᱡᱷᱚᱛᱚ ᱯᱷᱤᱞᱰ ᱨᱮᱜᱮ ᱚᱰᱤᱭᱮᱱᱥ ᱜᱮ ᱵᱷᱚᱜᱚᱵᱟᱱ ᱫᱚ᱾ ᱩᱱᱠᱩ ᱚᱰᱤᱭᱮᱱᱥ ᱠᱷᱟᱹᱛᱤᱨ ᱜᱮ ᱞᱟᱹᱭ ᱜᱟᱱᱚᱜᱚᱜᱼᱟ ᱫᱤᱥᱚᱢ ᱫᱚ ᱪᱟᱹᱞᱩᱜ ᱠᱟᱱᱟ᱾ ᱫᱤᱥᱚᱢ ᱨᱮ ᱡᱟᱦᱟᱸ ᱛᱤᱱᱟᱹᱜ ᱠᱚ ᱵᱤᱡᱽᱱᱮᱥᱮᱜᱼᱟ, ᱡᱷᱚᱛᱚ ᱦᱚᱲᱟᱜ ᱵᱤᱡᱽᱱᱮᱥ ᱪᱟᱞᱟᱜ ᱠᱟᱱᱟ ᱚᱰᱤᱭᱮᱱᱥ ᱠᱷᱟᱹᱛᱤᱨ ᱜᱮ᱾ ᱚᱱᱟ ᱠᱷᱟᱹᱛᱤᱨ ᱚᱰᱤᱭᱮᱱᱥ ᱥᱟᱞᱟᱜ ᱫᱚ ᱛᱤᱥ ᱨᱮᱦᱚᱸ ᱟᱞᱚᱯᱮ ᱪᱤᱴᱟ, ᱮᱲᱮ ᱠᱟᱛᱷᱟ ᱟᱞᱚᱯᱮ ᱞᱟᱹᱭ ᱟᱠᱚᱣᱟ ᱚᱰᱤᱭᱮᱱᱥ, ᱥᱟᱹᱨᱤ ᱚᱠᱟ ᱚᱱᱟᱜᱮ ᱥᱚᱫᱚᱨ ᱟᱠᱚ ᱛᱟᱵᱚᱱ ᱯᱮ᱾ ᱛᱚ ᱴᱷᱤᱠ ᱜᱮᱭᱟ, ᱡᱩᱫᱤ ᱦᱚᱸ ᱱᱩᱠᱤᱱ ᱤᱭᱩᱴᱩᱵᱟᱨ ᱡᱟᱦᱟᱸᱭ ᱠᱚ ᱤᱧ ᱵᱟᱨᱮᱛᱮ ᱱᱚᱜᱼᱚᱭ ᱱᱚᱝᱠᱟ ᱵᱮᱵᱷᱩᱞ ᱦᱟᱱᱛᱮ ᱱᱟᱛᱮ ᱠᱚ ᱠᱟᱹᱢᱤᱭᱮᱫᱼᱟ, ᱤᱠᱟᱹ ᱠᱟᱠᱚ ᱛᱟᱵᱚᱱ ᱯᱮ᱾ ᱟᱨ ᱪᱮᱫ ᱤᱧ ᱞᱟᱹᱭᱟ, ᱟᱫᱚ ᱦᱩᱭ ᱫᱟᱲᱮᱭᱟᱜᱼᱟ ᱵᱟᱠᱚ ᱩᱭᱦᱟᱹᱨ ᱛᱤᱭᱳᱜ ᱠᱟᱜᱼᱟ, ᱵᱟᱠᱚ ᱵᱷᱟᱹᱵᱤ ᱛᱤᱭᱳᱜ ᱠᱟᱜᱼᱟ ᱚᱱᱠᱟ, ᱚᱱᱟ ᱠᱷᱟᱹᱛᱤᱨ ᱯᱟᱞᱮ ᱦᱟᱱᱛᱮ ᱱᱟᱛᱮ ᱠᱚ ᱞᱟᱹᱭ ᱧᱚᱜᱮᱜᱼᱟ ᱤᱧ ᱯᱟᱥᱴᱟ ᱛᱮ, ᱢᱟᱱᱮ ᱩᱱᱠᱩ ᱯᱟᱥᱴᱟ ᱛᱮ ᱤᱧ ᱤᱠᱟᱹᱧ ᱠᱷᱚᱡᱚᱜ ᱠᱟᱱᱟ, ᱤᱧ ᱵᱟᱨᱮᱛᱮ ᱦᱟᱱᱛᱮ ᱱᱟᱛᱮ ᱠᱚ ᱞᱟᱹᱭ ᱠᱟᱜᱼᱟ᱾ ᱟᱨ ᱢᱤᱫ ᱫᱷᱟᱣ ᱵᱟᱨ ᱫᱷᱟᱣ ᱫᱚ ᱤᱠᱟᱹ ᱫᱚ ᱫᱚᱨᱠᱟᱨᱚᱜ ᱠᱟᱱ ᱜᱮᱭᱟ, ᱮᱱᱛᱮ ᱨᱮᱦᱚᱸ ᱵᱟᱨ ᱵᱟᱨᱮ ᱵᱷᱩᱞ ᱠᱷᱟᱱ ᱩᱱᱠᱩ ᱫᱚ ᱵᱟᱵᱚᱱ ᱤᱠᱟᱹ ᱠᱚᱣᱟ᱾ ᱛᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾